ଆସନ୍ତାକାଲି ମୟୂରଭଞ୍ଜ ବନ୍ଦ ସଫଳ କର। ଆରେ ଆସନ୍ତାକାଲି ମୟୂରଭଞ୍ଜ ବନ୍ଦ ସଫଳ କର। ଆରେ ମାସା ଆର୍ମି ଜିନ୍ଦାବାଦ। ଆରେ ମାସା ଆର୍ମି ଜିନ୍ଦାବାଦ, ଜିନ୍ଦାବାଦ। ଆସନ୍ତାକାଲି ମୟୂରଭଞ୍ଜ ବନ୍ଦ ସଫଳ କର। ସଫଳ କର, ସଫଳ କର। ମିଳିତ ଆଦିବାସୀ ସଂଗଠନ ଜିନ୍ଦାବାଦ। ଜିନ୍ଦାବାଦ, ଜିନ୍ଦାବାଦ। ଆରେ ମିଳିତ ଆଦିବାସୀ ସଂଗଠନ ଜିନ୍ଦାବାଦ। ଆଦିବାସୀ ଏକତା ଜିନ୍ଦାବାଦ। ᱚᱨᱡᱩᱱ ᱢᱩᱨᱢᱩ, State General Secretary, MASA Army. ᱜᱟᱯᱟ ᱵᱚᱱᱫ ᱤᱫᱤ ᱠᱟᱛᱮ ᱛᱮᱦᱮᱧ ᱱᱚᱣᱟ ᱵᱟᱨᱤᱯᱚᱫᱟ ᱵᱟᱡᱟᱨ ᱨᱮ ᱵᱟᱭᱤᱠ ᱥᱳᱵᱷᱟᱡᱟᱛᱨᱟ ᱫᱚᱦᱚ ᱦᱩᱭ ᱠᱟᱱᱟ᱾ ᱱᱚᱣᱟ ᱵᱟᱭᱤᱠ ᱥᱳᱵᱷᱟᱡᱟᱛᱨᱟ ᱨᱮᱱᱟᱜ ᱩᱫᱽᱫᱮᱥᱥᱚ ᱫᱚ ᱱᱚᱣᱟ ᱠᱟᱱᱟ, ᱫᱚᱲᱚ ᱢᱚᱛᱚ ᱱᱤᱨᱵᱤᱥᱮᱥᱚ ᱨᱮ ᱡᱷᱚᱛᱚ ᱦᱚᱲᱟᱜ ᱥᱚᱢᱚᱨᱛᱷᱚᱱ ᱠᱚᱭ ᱞᱟᱹᱜᱤᱫ ᱛᱮ, ᱡᱷᱚᱛᱚ ᱦᱚᱲᱟᱜ ᱥᱚᱦᱚᱡᱳᱜᱽ ᱠᱚᱭ ᱞᱟᱹᱜᱤᱫ ᱛᱮ ᱱᱚᱣᱟ ᱛᱮᱦᱮᱧᱟᱜ ᱵᱟᱭᱤᱠ ᱨᱮᱞᱤ ᱫᱚ᱾ ᱢᱚᱭᱩᱨᱵᱷᱚᱸᱡᱽ ᱡᱤᱞᱟ ᱨᱮᱱᱟᱜ ᱨᱤᱛᱚᱱᱤᱭᱟ ITI college ᱨᱮ ᱡᱟᱦᱟᱸ ᱞᱮᱠᱟ ᱚᱸᱰᱮᱱ ᱠᱚ ᱯᱟᱹᱴᱷᱩᱣᱟᱹ ᱠᱚᱠᱚ ᱫᱟᱞ ᱦᱚᱪᱚ ᱞᱮᱱᱟ, ᱚᱱᱟ ᱤᱫᱤ ᱠᱟᱛᱮ ᱠᱩᱞᱤᱭᱟᱹᱣᱲᱟ ᱛᱷᱟᱱᱟ ᱨᱮᱱᱟᱜ ᱮᱛᱞᱟ ᱟᱫᱷᱟᱨ ᱛᱮ ᱛᱷᱟᱱᱟ ᱯᱩᱞᱤᱥ ᱠᱮᱥ ᱱᱚᱢᱵᱚᱨ 113, IPC ᱫᱷᱟᱨᱟ 341, 294, 323, 420, 506, SC ST Prevention of Atrocity Act 1989 ᱨᱮᱱᱟᱜ ᱫᱷᱟᱨᱟ 31I, 31R, 31S, 32VA ᱫᱚᱯᱷᱟ ᱨᱩᱡᱩ ᱠᱟᱛᱮ ᱡᱟᱦᱟᱸ ᱞᱮᱠᱟ ᱵᱟᱨᱭᱟ ᱟᱥᱟᱢᱤ ᱠᱚ ᱟᱨᱮᱥᱴ ᱠᱟᱜ ᱠᱤᱱᱟ, ᱢᱮᱱᱠᱷᱟᱱ ᱡᱟᱦᱟᱸᱭ ᱢᱩᱠᱷᱭᱚ ᱟᱥᱟᱢᱤ ᱩᱱᱤ ᱫᱚ ᱱᱤᱛ ᱫᱷᱟᱹᱵᱤᱡ ᱟᱹᱣᱨᱤ ᱠᱚ ᱟᱨᱮᱥᱴᱮᱭᱟ᱾ ᱢᱮᱱᱠᱷᱟᱱ ᱟᱥᱪᱚᱨᱡᱚ ᱨᱮᱱᱟᱜ ᱠᱟᱛᱷᱟ ᱠᱟᱱᱟ, ᱦᱟᱦᱟᱲᱟ ᱨᱮᱱᱟᱜ ᱠᱟᱛᱷᱟ ᱱᱚᱣᱟ ᱠᱟᱱᱟ ᱡᱮ ᱮᱛᱞᱟ ᱮᱢ ᱠᱟᱛᱮ 2 ᱥᱚᱯᱛᱟᱦᱚ ᱯᱟᱨᱚᱢᱮᱱ ᱨᱮᱦᱚᱸ ᱱᱤᱛ ᱫᱷᱟᱹᱵᱤᱡ ᱢᱩᱠᱷᱭᱚ ᱟᱥᱟᱢᱤ ᱟᱨᱮᱥᱴ ᱞᱟᱹᱜᱤᱫ ᱛᱮ ᱯᱩᱞᱤᱥ ᱯᱨᱚᱥᱟᱥᱚᱱᱮ ᱵᱤᱯᱷᱚᱞ ᱟᱠᱟᱱᱟ᱾ ᱟᱞᱮ ᱰᱟᱣᱩᱴ ᱞᱮ ᱵᱩᱡᱷᱟᱹᱣᱮᱜᱼᱟ, ᱚᱸᱰᱮᱱᱤᱡ ᱥᱛᱷᱟᱱᱤᱭᱚ ᱵᱤᱫᱷᱟᱭᱚᱠ ᱢᱮᱱᱫᱚ ᱥᱟᱥᱚᱠ ᱵᱤᱡᱮᱰᱤ ᱫᱚᱞᱟᱜ ᱩᱢᱩᱞ ᱨᱮ ᱩᱱᱤ ᱢᱮᱱᱟᱭ ᱠᱷᱟᱹᱛᱤᱨ ᱵᱟᱰᱟᱭ ᱛᱩᱞᱩᱡ ᱯᱩᱞᱤᱥ ᱯᱨᱚᱥᱟᱥᱚᱱ ᱩᱱᱤ ᱵᱟᱭ ᱟᱨᱮᱥᱴ ᱠᱟᱱᱟ᱾ SC ST Prevention of Atrocity Act 2018 ᱢᱚᱥᱤᱦᱟ ᱨᱮᱱᱟᱜ ᱥᱚᱝᱥᱳᱫᱷᱚᱱ ᱤᱫᱤ ᱠᱟᱛᱮ ᱠᱨᱤᱢᱤᱱᱟᱞ ᱯᱨᱚᱥᱤᱰᱤᱭᱚᱨ ᱠᱳᱰ 438 ᱫᱷᱟᱨᱟ ᱤᱫᱤ ᱠᱟᱛᱮ ᱡᱟᱦᱟᱸᱭ ᱜᱮ ᱡᱮ ᱠᱳᱱᱳᱥᱤ ᱟᱥᱟᱢᱤ ᱢᱟᱲᱟᱝ ᱨᱮ ᱵᱮᱞ, ᱢᱟᱱᱮ ᱫᱚ ᱟᱜᱩᱣᱟ ᱵᱮᱞ ᱵᱟᱭ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧ ᱱᱚᱰᱮᱱᱤᱡ ᱡᱤᱞᱟ ᱯᱨᱚᱥᱟᱥᱚᱱ, ᱡᱤᱞᱟ ᱯᱩᱞᱤᱥ ᱯᱨᱚᱥᱟᱥᱚᱱ ᱡᱟᱦᱟᱸ ᱮᱲᱮ ᱮᱯᱲᱮ ᱠᱟᱛᱷᱟᱭ ᱞᱟᱹᱭᱟ, ᱛᱮᱦᱮᱧ ᱵᱮᱞ ᱧᱟᱢ ᱨᱮᱱᱟᱜ ᱠᱟᱛᱷᱟᱭ ᱞᱟᱹᱭᱟ, ᱱᱚᱣᱟ ᱫᱚ ᱟᱹᱰᱤ ᱞᱟᱸᱫᱟᱦᱟᱱ ᱠᱟᱛᱷᱟ ᱠᱟᱱᱟ᱾ ᱟᱜᱟᱢ ᱫᱤᱱ ᱨᱮ ᱩᱱᱠᱩ ᱜᱤᱫᱽᱨᱟᱹ ᱡᱩᱫᱤ ᱱᱮᱭᱟᱭ ᱵᱟᱠᱚ ᱧᱟᱢᱟ, ᱟᱜᱟᱢ ᱫᱤᱱ ᱨᱮ ᱩᱱᱠᱩ ᱯᱟᱹᱴᱷᱩᱣᱟᱹ ᱠᱚ ᱡᱩᱫᱤ ᱱᱮᱭᱟᱭ ᱵᱟᱠᱚ ᱧᱟᱢᱟ, ᱟᱜᱟᱢ ᱫᱤᱱ ᱨᱮ ᱡᱩᱫᱤ ᱩᱱᱤ ᱚᱵᱷᱤᱡᱩᱠᱛᱚ ᱵᱟᱭ ᱟᱨᱮᱥᱴᱚᱜᱼᱟ, ᱟᱜᱟᱢ ᱫᱤᱱ ᱨᱮ ᱡᱩᱫᱤ ᱩᱱᱠᱩ ᱛᱩᱞᱩᱡ ᱱᱮᱭᱟᱭ ᱥᱚᱨᱠᱟᱨ ᱵᱟᱭ ᱫᱚᱦᱚᱭᱟ, ᱱᱮᱭᱟᱭ ᱵᱮᱵᱚᱥᱛᱷᱟ ᱵᱟᱭ ᱮᱢᱟ ᱠᱚᱣᱟ, ᱱᱮᱭᱟᱭ ᱵᱟᱭ ᱮᱢᱟ ᱠᱚᱣᱟ, ᱮᱱᱠᱷᱟᱱ ᱱᱚᱣᱟ ᱵᱚᱱᱫ ᱫᱚ ᱱᱚᱝᱠᱟ ᱜᱮ ᱪᱟᱹᱞᱩ ᱠᱚᱜᱼᱟ ᱟᱨ ᱱᱚᱣᱟ ᱞᱟᱹᱲᱦᱟᱹᱭ ᱦᱚᱸ ᱱᱚᱝᱠᱟ ᱜᱮ ᱪᱟᱹᱞᱩ ᱠᱚᱜ ᱛᱟᱞᱮᱭᱟ᱾ ᱟᱨ ᱜᱟᱯᱟ ᱢᱚᱭᱩᱨᱵᱷᱚᱸᱡᱽ ᱵᱚᱱᱫ ᱨᱮ ᱟᱹᱫᱤᱵᱟᱹᱥᱤ ᱦᱚᱸᱠᱚ ᱡᱩᱢᱤᱫᱚᱜ ᱜᱮᱭᱟ ᱢᱮᱱᱛᱮ ᱞᱮ ᱫᱮᱠᱷᱟᱣᱮᱭᱟ᱾ ᱟᱨ ᱡᱤᱞᱟ ᱯᱨᱚᱥᱟᱥᱚᱱ ᱞᱟᱡᱟᱣ ᱛᱮ ᱵᱚᱦᱚᱜ ᱩᱱ ᱥᱚᱢᱚᱭ ᱛᱤᱨᱩᱵᱚᱜᱼᱟ᱾ ᱢᱩᱨᱢᱩ, ᱡᱤᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱭᱩᱛᱷ ᱢᱟᱨᱪ, ᱡᱤᱞᱟ ᱯᱨᱮᱥᱤᱰᱮᱱᱴ᱾ ᱛᱮᱦᱮᱧ ᱱᱚᱜᱼᱚᱭ ᱡᱮ ᱯᱮ ᱨᱟᱞᱤᱭᱮᱫᱼᱟ, ᱱᱚᱣᱟ ᱨᱟᱞᱤ ᱨᱮᱱᱟᱜ ᱟᱯᱮ ᱩᱫᱽᱫᱮᱥᱥᱚ ᱪᱮᱫ ᱯᱮ ᱠᱚᱭᱚᱜ ᱠᱟᱜᱼᱟ? ᱟᱨ ᱛᱮᱦᱮᱧ ᱨᱟᱞᱤ ᱨᱮᱭᱟᱜ ᱱᱚᱣᱟ ᱩᱫᱽᱫᱮᱥᱥᱚ ᱠᱟᱱᱟ, ᱛᱮᱦᱮᱧ ᱢᱟᱥᱟ, ᱟᱥᱟ, ᱯᱮᱥᱟ ᱥᱟᱱᱟᱢ ᱥᱚᱝᱜᱚᱴᱷᱚᱱ ᱢᱟᱫᱽᱫᱷᱚᱢ ᱛᱮ ᱛᱮᱦᱮᱧ ᱚᱠᱟ ᱡᱚ ᱜᱟᱯᱟ ᱵᱚᱱᱫ ᱰᱟᱠᱨᱟ ᱦᱚᱦᱚ ᱟᱠᱟᱱᱟ, ᱚᱱᱟᱨᱮ ᱛᱮᱦᱮᱧ ᱥᱟᱱᱟᱢ ᱵᱟᱡᱟᱨ ᱠᱚ ᱮᱵᱚᱝ ᱥᱟᱱᱟᱢ ᱫᱚᱲᱚ ᱠᱚ ᱱᱤᱨᱵᱤᱥᱮᱥ ᱨᱮ ᱥᱟᱱᱟᱢ ᱵᱟᱡᱟᱨ ᱨᱤᱱ ᱦᱚᱲ ᱠᱚ ᱱᱚᱣᱟ ᱠᱟᱛᱷᱟ ᱵᱟᱲᱟᱭ ᱦᱚᱪᱚ ᱠᱚ ᱞᱟᱹᱜᱤᱫ ᱛᱮ ᱛᱮᱦᱮᱧ ᱱᱚᱣᱟ ᱵᱟᱭᱤᱠ ᱨᱟᱞᱤ ᱨᱮᱱᱟᱜ ᱵᱮᱵᱚᱥᱛᱷᱟ ᱟᱠᱟᱱᱟ᱾ ᱦᱳᱭ, ᱦᱳᱭ, ᱪᱮᱫ ᱠᱷᱟᱹᱛᱤᱨ ᱱᱟᱜ ᱵᱤᱱ ᱞᱟᱹᱭ ᱧᱚᱜᱟ? ᱱᱚᱣᱟ ᱫᱚ ᱦᱩᱭᱩᱜ ᱠᱟᱱᱟ, ᱨᱤᱛᱟᱹᱭᱱᱤ ITI ᱨᱮ ᱟᱵᱚ ᱟᱹᱫᱤᱵᱟᱹᱥᱤ ᱜᱤᱫᱽᱨᱟᱹ ᱠᱚ ᱛᱮᱦᱮᱧ ᱚᱱᱟ ᱟᱠᱚᱣᱟᱜ ᱴᱨᱮᱰ ᱚᱫᱚᱞ ᱵᱚᱫᱚᱞ ᱠᱷᱟᱹᱛᱤᱨ ᱯᱨᱤᱱᱥᱤᱯᱟᱞ ᱨᱤᱱᱤᱡ ᱵᱚᱠᱚᱛ ᱠᱚᱲᱟ, ᱚᱠᱚᱭ ᱠᱤ ᱫᱤᱵᱽᱭᱚᱞᱳᱪᱚᱱ ᱵᱟᱨᱤᱠ ᱛᱮᱦᱮᱧ ᱮ ᱫᱟᱞ ᱛᱚᱞ ᱟᱠᱟᱫ ᱠᱚᱣᱟ ᱟᱵᱚᱨᱮᱱ ᱟᱹᱫᱤᱵᱟᱹᱥᱤ ᱜᱤᱫᱽᱨᱟᱹ ᱠᱚ᱾ ᱚᱱᱟ ᱨᱮᱱᱟᱜ ᱯᱨᱚᱛᱤᱵᱟᱫ ᱟᱨ ᱚᱱᱟ ᱨᱮᱭᱟᱜ, ᱩᱱᱤ ᱚᱠᱚᱭ ᱫᱟᱫᱟᱞᱤᱡ ᱱᱤᱛ ᱫᱷᱟᱹᱵᱤᱡ ᱛᱮ ᱟᱹᱣᱨᱤ ᱟᱨᱮᱥᱴᱚᱜ ᱜᱮᱭᱟᱭ, ᱚᱱᱟ ᱟᱹᱣᱨᱤ ᱟᱨᱮᱥᱴᱚᱜ ᱞᱟᱹᱜᱤᱫ ᱛᱮ ᱯᱨᱚᱥᱟᱥᱚᱱ ᱛᱮᱦᱮᱧ ᱫᱚ ᱵᱟᱝ, ᱜᱟᱯᱟ, ᱚᱠᱟ ᱠᱤ 17/8/2022 ᱨᱮ ᱠᱷᱚᱱ ᱵᱟᱨᱤᱯᱟᱫᱟ ᱵᱚᱱᱫ ᱞᱟᱹᱜᱤᱫ ᱛᱮ ᱥᱟᱱᱟᱢ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱵᱚᱱᱫ ᱰᱟᱠᱨᱟ ᱫᱮ ᱫᱮᱞᱟ ᱟᱠᱟᱱᱟ᱾ ᱪᱮᱫ ᱞᱮᱠᱟ ᱵᱚᱱᱫ ᱫᱚ ᱱᱟᱜ, ᱪᱮᱫ ᱞᱮᱠᱟ ᱯᱮ ᱵᱚᱱᱫᱮᱜᱼᱟ? ᱢᱟᱱᱮ ᱱᱚᱝᱠᱟ ᱪᱮᱫ ᱞᱮᱠᱟ, ᱠᱷᱟᱹᱞᱤ ᱚᱯᱷᱤᱥ ᱯᱮ ᱵᱚᱱᱫᱮᱜᱼᱟ ᱥᱮ ᱱᱚᱣᱟ ᱜᱟᱹᱰᱤ ᱢᱚᱴᱚᱨ ᱦᱚᱸᱯᱮ ᱵᱚᱱᱫᱮᱜᱼᱟ? ᱜᱟᱹᱰᱤ ᱢᱚᱴᱚᱨ, ᱵᱟᱡᱟᱨ, ᱥᱠᱩᱞ, ᱚᱱᱩᱥᱴᱷᱟᱱ, ᱡᱟᱦᱟᱸ ᱜᱮ ᱢᱮᱱᱟᱜᱼᱟ, ᱠᱟᱨ, ᱢᱚᱴᱚᱨ ᱮᱢᱟᱱ ᱛᱮᱢᱟᱱ ᱡᱷᱚᱛᱚᱣᱟᱜ ᱵᱚᱱᱫᱚᱜᱼᱟ᱾ ᱤᱵᱷᱮᱱ ᱱᱚᱝᱠᱟ ᱠᱤ, ᱢᱟᱱᱮ ᱚᱠᱟ ᱮᱢᱟᱨᱡᱮᱱᱥᱤ ᱥᱮᱵᱟ ᱛᱟᱦᱮᱱᱟ, ᱚᱱᱟ ᱫᱚ ᱛᱟᱦᱮᱱ ᱜᱮᱭᱟ ᱡᱷᱚᱛᱚ ᱦᱚᱲ ᱵᱟᱠᱷᱨᱟ ᱛᱮ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱯᱟᱱᱰᱨᱟ ᱢᱩᱨᱢᱩ, ᱯᱮᱥᱟ ᱨᱤᱱᱤᱡ ᱡᱤᱞᱟ ᱯᱨᱮᱥᱤᱰᱮᱱᱴ᱾ ᱛᱤᱱᱟᱹᱜ ᱥᱟᱸᱜᱮ ᱱᱚᱝᱠᱟ ᱯᱮ ᱡᱟᱣᱨᱟ ᱟᱠᱟᱱᱟ ᱛᱮᱦᱮᱧ ᱵᱟᱭᱤᱠ ᱨᱟᱞᱤ? ᱛᱮᱦᱮᱧ ᱟᱹᱰᱤ ᱥᱟᱸᱜᱮ, ᱟᱞᱮ ᱦᱤᱥᱟᱹᱵ ᱛᱮᱦᱚᱸ ᱵᱟᱞᱮ ᱞᱮᱠᱷᱟ ᱪᱟᱵᱟᱜ ᱠᱟᱱᱟ, ᱚᱱᱠᱟ ᱞᱮ ᱡᱟᱣᱨᱟ ᱟᱠᱟᱱᱟ᱾ ᱛᱚ ᱜᱚᱢᱠᱮ, ᱱᱚᱣᱟ ᱫᱚ ᱵᱟᱭᱤᱠ ᱨᱮᱞᱤ ᱠᱟᱛᱮ ᱟᱯᱮ ᱪᱮᱫ ᱱᱟᱦᱟᱜ ᱚᱱᱠᱟ ᱯᱮ ᱤᱭᱟᱹ ᱞᱟᱹᱜᱤᱫ? ᱵᱟᱭᱤᱠ ᱨᱮᱞᱤ ᱠᱟᱛᱮ ᱛᱮᱦᱮᱧ ᱞᱮ ᱵᱟᱲᱟᱭ ᱦᱚᱪᱚᱭᱮᱫ ᱠᱚᱣᱟ, ᱡᱚᱛᱚ ᱫᱚᱠᱟᱱ ᱵᱟᱡᱟᱨ ᱡᱮᱛᱮ ᱢᱮᱱᱟᱜᱼᱟ, ᱡᱚᱛᱚ ᱞᱮ ᱵᱟᱲᱟᱭ ᱦᱚᱪᱚᱭᱮᱫᱟ, ᱜᱟᱯᱟ ᱞᱮ ᱵᱚᱱᱫᱮᱜᱼᱟ ᱢᱮᱱᱛᱮ ᱢᱚᱭᱩᱨᱵᱷᱚᱸᱡᱽ᱾ ᱱᱚᱣᱟ ᱨᱤᱛᱟᱹᱭᱱᱤ ITI ᱨᱮ ᱡᱚ ᱟᱹᱫᱤᱵᱟᱹᱥᱤ ᱪᱷᱟᱛᱨᱚ ᱪᱮᱛᱟᱱ ᱨᱮ ᱡᱚ ᱱᱟᱦᱟᱪᱟᱨ ᱦᱩᱭ ᱠᱟᱱᱟ, ᱱᱚᱣᱟ ᱫᱤᱵᱽᱭᱚᱞᱳᱪᱚᱱ ᱵᱟᱨᱤᱠ ᱡᱚ ᱱᱟᱦᱟᱪᱟᱨᱮ ᱠᱟᱹᱢᱤ ᱠᱟᱜᱼᱟ, ᱟᱨ ITI ᱠᱚᱨᱛᱨᱤᱯᱚᱠᱠᱷᱚ ᱡᱚᱛᱚ ᱱᱟᱦᱟᱪᱟᱨ ᱠᱚ ᱠᱟᱹᱢᱤ ᱠᱟᱜᱼᱟ, ᱩᱱᱠᱩ ᱛᱮᱦᱮᱧ ᱱᱤᱛ ᱯᱚᱨᱡᱚᱱᱛᱚ ᱡᱤᱞᱟ ᱯᱨᱚᱥᱟᱥᱚᱱ ᱵᱟᱭ ᱟᱨᱮᱥᱴ ᱟᱠᱟᱫ ᱠᱚᱣᱟ ᱟᱨ ᱩᱱᱠᱩ ᱜᱤᱫᱽᱨᱟᱹ ᱪᱮᱫ ᱦᱚᱸ ᱱᱤᱛ ᱯᱚᱨᱡᱚᱱᱛᱚ ᱯᱚᱨᱤᱠᱠᱷᱟ ᱮᱢᱚᱜ ᱨᱮᱱᱟᱜ ᱵᱟᱭ ᱵᱮᱵᱚᱥᱛᱷᱟ ᱟᱠᱟᱫ᱾ ᱛᱮᱬᱩ ᱠᱚᱨᱤᱠᱤᱱᱟ ᱢᱚᱭᱩᱨᱵᱷᱚᱸᱡᱽ ᱜᱟᱯᱟ ᱞᱮ ᱵᱚᱱᱫ ᱮᱜᱼᱟ᱾ ᱛᱮᱦᱮᱧ 12 ᱜᱷᱚᱱᱴᱟ ᱰᱟᱠᱨᱟ ᱞᱮ ᱮᱢᱮᱜᱼᱟ, 12 ᱜᱷᱚᱱᱴᱟ ᱨᱮ ᱡᱩᱫᱤ